ᱫᱟᱠᱟ ᱟᱹᱜᱩᱭ ᱢᱮ, ᱟᱹᱰᱤ ᱜᱟᱱ ᱨᱮᱸᱜᱮᱡ ᱪᱟᱵᱟ ᱠᱤᱫᱤᱧᱟ᱾ ᱟᱹᱜᱩᱭᱮᱫ ᱟᱢ ᱥᱮ? ᱦᱳᱭ, ᱟᱹᱜᱩᱭᱮᱫ ᱟᱹᱧ᱾ ᱫᱩᱲᱩᱵ ᱮᱱ ᱫᱚ᱾ ᱟᱫᱚ ᱵᱟᱹᱧ ᱫᱩᱲᱩᱵ ᱛᱮ ᱛᱤᱸᱜᱩ ᱠᱚᱜᱼᱟ ᱥᱮ? ᱫᱟᱠᱟ ᱢᱟᱢ ᱟᱹᱜᱩ ᱟᱹᱫᱤᱧ᱾ ᱦᱮᱸ᱾ ᱩᱛᱩ ᱫᱚ? ᱩᱛᱩ ᱫᱚ ᱡᱚᱛᱚᱧ ᱡᱚᱢ ᱪᱟᱵᱟ ᱟᱠᱟᱜᱼᱟ᱾ ᱩᱛᱩ ᱫᱚᱢ ᱡᱚᱢ ᱪᱟᱵᱟ ᱟᱠᱟᱜᱼᱟ? ᱦᱳᱭ᱾ ᱟᱫᱚ ᱩᱛᱩ ᱫᱚ ᱵᱟᱹᱱᱩᱜ? ᱵᱟᱹᱱᱩᱜᱼᱟ᱾ ᱚᱲᱟᱜ ᱨᱮ ᱪᱮᱫ ᱵᱤᱱ ᱪᱤᱠᱟᱹᱭᱮᱫᱼᱟ ᱢᱟᱥᱮ? ᱩᱱᱤ ᱤᱨᱤᱞᱤᱧ ᱠᱩᱲᱤ ᱦᱚᱸ ᱪᱮᱫ ᱦᱚᱸ ᱵᱟᱭ ᱠᱟᱹᱢᱤᱭᱮᱫᱼᱟ, ᱟᱨ ᱟᱢ ᱦᱚᱸ ᱪᱮᱫ ᱦᱚᱸ ᱵᱟᱢ ᱠᱟᱹᱢᱤᱭᱮᱫᱼᱟ᱾ ᱪᱮᱫ ᱤᱧ ᱞᱟᱹᱭᱟ, ᱩᱛᱩ ᱡᱮᱧ ᱟᱹᱜᱩ ᱞᱮᱫ ᱫᱚ ᱵᱟᱨᱥᱤᱧ ᱢᱟᱲᱟᱝ ᱨᱮ ᱡᱷᱚᱛᱚ ᱪᱟᱵᱟ᱾ ᱡᱚᱛᱚ ᱯᱚᱨᱤᱵᱟ ᱯᱚᱛᱨᱚ ᱠᱚ ᱪᱟᱵᱟᱭᱮᱱᱟ᱾ ᱥᱩᱠᱟᱹ ᱠᱚ ᱛᱟᱦᱮᱸ ᱠᱟᱱ ᱫᱚ? ᱩᱱᱠᱩ ᱦᱚᱸ ᱯᱟᱨᱟ ᱦᱚᱞᱟᱧ ᱨᱟᱯᱟᱜ ᱪᱟᱵᱟ ᱠᱮᱫ ᱠᱚᱣᱟ ᱛᱤᱠᱤᱱ ᱵᱮᱲᱟ᱾ ᱥᱩᱠᱟᱹ, ᱵᱩᱡᱷᱟᱹᱣ, ᱥᱩᱠᱟᱹ ᱠᱟᱹᱴᱤᱡ ᱡᱩᱫᱤᱢ ᱟᱸᱡᱮᱫ ᱠᱮᱠᱚᱣᱟ ᱦᱩᱱᱟᱹᱝ ᱤᱪᱟᱹᱜ ᱥᱩᱠᱟᱹ, ᱦᱮᱸ? ᱛᱟᱯᱚᱨᱮᱢ ᱟᱹᱜᱩᱭᱤᱧ ᱠᱷᱟᱱ ᱠᱚᱢ ᱵᱷᱟᱹᱜᱤ ᱵᱩᱡᱷᱟᱹᱣ ᱠᱚᱜᱼᱟ᱾ ᱵᱷᱟᱹᱜᱤ ᱵᱩᱡᱷᱟᱹᱣ ᱠᱚᱜᱼᱟ᱾ ᱟᱨ ᱡᱚᱡᱚ ᱠᱟᱹᱴᱤᱡ ᱡᱩᱫᱤᱢ ᱢᱮᱥᱟ ᱠᱮᱭᱟ᱾ ᱵᱟᱹᱱᱩᱜ ᱠᱚᱫᱚ᱾ ᱤᱥ᱾ ᱵᱩᱞᱩᱝ ᱥᱟᱞᱟᱜ ᱮᱢ ᱡᱚᱢ ᱦᱚᱪᱚᱭᱤᱧᱟ᱾ ᱥᱟᱠᱟᱢ ᱢᱤᱫᱴᱮᱱ ᱫᱮ᱾ ᱥᱟᱠᱟᱢ ᱢᱮᱛᱟᱢᱟ, ᱱᱚᱣᱟ ᱥᱟᱞᱟᱜ ᱟᱫᱚᱢ ᱡᱚᱢ ᱦᱚᱪᱚᱭᱤᱧᱟ ᱵᱟᱝ? ᱡᱚᱢ ᱢᱮ᱾ ᱟᱹᱰᱤ ᱫᱚᱢᱮ ᱨᱮᱸᱜᱮᱡ ᱠᱟᱹᱫᱤᱧᱟ, ᱡᱟᱦᱟᱸ ᱨᱟᱹᱜᱤᱧ ᱵᱩᱡᱷᱟᱹᱣᱮᱫᱼᱟ, ᱩᱛᱩ ᱦᱚᱸ ᱵᱟᱹᱱᱩᱜᱼᱟ᱾ ᱮ ᱜᱚ, ᱯᱮᱸᱭᱟᱡᱽ ᱠᱟᱹᱴᱤᱡ ᱟᱹᱜᱩᱭ ᱢᱮ, ᱯᱮᱸᱭᱟᱡᱽ ᱠᱟᱹᱴᱤᱡ ᱟᱹᱜᱩᱭ ᱢᱮ, ᱯᱮᱸᱭᱟᱡᱽ ᱛᱟᱱᱟᱜ᱾ ᱪᱮᱫ? ᱪᱮᱫ ᱪᱤᱠᱟᱹᱭᱮᱱᱟ? ᱯᱮᱸᱭᱟᱡᱽ ᱢᱤᱫᱴᱟᱝ ᱜᱟᱱ ᱟᱹᱜᱩᱭ ᱢᱮ, ᱯᱮᱸᱭᱟᱡᱽ᱾ ᱯᱮᱸᱭᱟᱡᱽ? ᱯᱮᱸᱭᱟᱡᱽ ᱦᱚᱸ ᱵᱟᱹᱱᱩᱜᱼᱟ, ᱪᱟᱵᱟ ᱟᱠᱟᱱᱟ᱾ ᱯᱮᱸᱭᱟᱡᱽ ᱦᱚᱸ ᱵᱟᱹᱱᱩᱜᱼᱟ? ᱵᱟᱝᱟ᱾ ᱟᱫᱚ ᱢᱤᱫᱴᱟᱝ ᱦᱚᱸ ᱥᱩᱠᱟᱹ ᱵᱟᱹᱱᱩᱜ ᱠᱚᱣᱟ? ᱵᱟᱹᱱᱩᱜ ᱠᱚᱣᱟ ᱥᱮ, ᱥᱩᱠᱟᱹ᱾ ᱩᱱᱠᱩ ᱫᱷᱟᱫᱨᱟ ᱦᱟᱰᱟᱜ ᱥᱩᱠᱟᱹ? ᱪᱤᱞᱤ ᱦᱚᱸ ᱵᱟᱹᱱᱩᱜ ᱠᱚᱣᱟ᱾ ᱥᱩᱠᱟᱹ ᱯᱚᱴᱚᱢ ᱥᱩᱨ ᱨᱮ ᱯᱩᱥᱤᱢ ᱦᱚᱨᱦᱚ ᱦᱚᱪᱚᱭᱮ ᱠᱷᱟᱱ ᱜᱟᱱᱚᱜᱼᱟ? ᱥᱟᱹᱨᱤ ᱠᱟᱛᱷᱟ ᱜᱮᱢ ᱞᱟᱹᱭᱮᱜᱼᱟ᱾ ᱥᱩᱠᱟᱹ ᱯᱚᱴᱚᱢ ᱥᱩᱨ ᱨᱮ ᱡᱩᱫᱤ ᱯᱩᱥᱤᱢ ᱦᱚᱨᱦᱚ ᱦᱚᱪᱚᱭᱮᱭᱟ ᱥᱩᱠᱟᱹ ᱯᱚᱴᱚᱢ, ᱛᱚᱵᱮ ᱫᱚ ᱵᱟᱝ ᱜᱟᱱᱚᱜᱼᱟ᱾ ᱩᱱᱤ ᱜᱮ ᱞᱟᱜᱟᱣ ᱪᱟᱵᱟᱭᱟᱭ ᱡᱚᱛᱚ᱾ ᱟᱫᱚ ᱚᱱᱟ ᱛᱮᱜᱮ ᱛᱚ ᱤᱧ ᱦᱚᱸᱧ ᱡᱚᱢ ᱪᱟᱵᱟ ᱟᱠᱟᱫ᱾ ᱥᱮᱱᱚᱜ ᱢᱮ, ᱥᱮᱱᱚᱜ ᱢᱮ᱾ ᱮ ᱜᱚ, ᱪᱮᱫ ᱟᱹᱵᱤᱱ ᱫᱚ ᱱᱚᱰᱮ ᱫᱩᱲᱩᱵ ᱠᱟᱛᱮ ᱪᱮᱫ ᱵᱤᱱ ᱪᱤᱠᱟᱹᱭᱮᱫᱼᱟ ᱢᱟᱥᱮ? ᱮ ᱜᱚ, ᱥᱤ ᱞᱤᱧ ᱜᱚᱥᱮᱡᱚᱜ ᱠᱟᱱ ᱫᱚ᱾ ᱟᱹᱵᱤᱱᱟᱜ ᱢᱟ ᱠᱟᱹᱢᱤ ᱫᱷᱟᱱᱫᱟ ᱪᱮᱫ ᱦᱚᱸ ᱵᱟᱹᱱᱩᱜᱼᱟ, ᱥᱟᱨᱟ ᱜᱷᱟᱹᱲᱤ ᱥᱤ ᱜᱚᱯᱚᱥᱮᱡ ᱨᱮᱜᱮ ᱛᱟᱦᱮᱱ ᱵᱤᱱ, ᱵᱩᱡᱷᱟᱹᱣ? ᱤᱧᱤᱧ ᱥᱮᱱᱚᱜ ᱠᱟᱱᱟ ᱦᱟᱥᱟ ᱛᱟᱲᱟᱣ, ᱵᱩᱡᱷᱟᱹᱣ ᱪᱮ? ᱦᱳᱭ, ᱤᱧ ᱪᱟᱞᱟᱜ ᱢᱮ᱾ ᱫᱷᱤᱱᱟᱹᱝ ᱩᱛᱟᱹᱨᱤᱧ ᱦᱤᱡᱩᱜᱼᱟ, ᱴᱤᱯᱤᱱ ᱫᱟᱠᱟ ᱠᱚᱧ ᱤᱫᱤ ᱛᱟᱨᱟᱭᱟ, ᱦᱮᱸ? ᱦᱮᱸ᱾ ᱟᱨ ᱥᱩᱠᱟᱹ ᱯᱚᱴᱚᱢ ᱢᱟᱢ ᱡᱚᱢ ᱦᱚᱪᱚ ᱠᱮᱫ ᱠᱚᱣᱟ, ᱪᱮᱫ ᱤᱧ ᱢᱮᱛᱟᱢᱟ? ᱢᱤᱫᱴᱟᱝ ᱠᱟᱹᱢᱤᱧ ᱞᱟᱹᱭᱟᱵᱤᱱ ᱠᱟᱱᱟ, ᱚᱱᱟ ᱦᱟᱸᱜ ᱤᱧ ᱨᱩᱣᱟᱹᱲ ᱦᱤᱡᱩᱜ ᱛᱮ ᱠᱟᱹᱢᱤ ᱦᱟᱛᱟᱲ᱾ ᱪᱮᱫ ᱠᱟᱹᱢᱤ? ᱟᱢ ᱵᱟᱠᱷᱨᱟ ᱫᱚ ᱦᱩᱭᱩᱜ ᱠᱟᱱᱟ ᱛᱤᱠᱤ ᱦᱩᱲᱩ ᱛᱟᱥᱮ ᱢᱮ᱾ ᱛᱤᱠᱤ ᱦᱩᱭᱱᱟ? ᱦᱩᱲᱩ? ᱜᱟᱯᱟ ᱵᱟᱠᱷᱨᱟ ᱪᱟᱣᱞᱮ ᱵᱟᱹᱱᱩᱜ ᱠᱟᱜᱼᱟ, ᱚᱱᱟ ᱛᱮᱦᱮᱧᱮᱢ ᱛᱟᱥᱮ ᱨᱚᱦᱚᱲ ᱞᱮᱠᱷᱟᱱ ᱤᱧ ᱟᱹᱭᱩᱵ ᱵᱮᱲᱟ ᱵᱟᱠᱷᱟᱡ ᱫᱚ ᱥᱮᱛᱟᱜ ᱵᱮᱲᱟ ᱚᱸᱰᱮ ᱢᱮᱥᱤᱱᱤᱧ ᱤᱫᱤᱭᱟ᱾ ᱦᱳᱭ, ᱦᱳᱭ᱾ ᱦᱩᱭᱱᱟ? ᱯᱮᱥᱟᱣ ᱟᱹᱜᱩ ᱦᱚᱪᱚᱭ᱾ ᱟᱨ ᱵᱤᱴᱤ, ᱟᱢ ᱫᱚ ᱵᱟᱹᱫᱽ ᱥᱮᱱ ᱦᱟᱸᱜ ᱪᱟᱞᱟᱜ ᱢᱮ, ᱦᱮᱸ? ᱵᱟᱹᱫᱽ ᱥᱮᱱᱤᱧ ᱪᱟᱞᱟᱜᱼᱟ? ᱦᱳᱭ᱾ ᱪᱮᱫ ᱵᱟᱠᱷᱨᱟ? ᱵᱟᱹᱫᱽ ᱥᱮᱱ ᱪᱟᱞᱟᱜ ᱢᱮ, ᱰᱟᱝᱨᱤ ᱠᱚ ᱞᱟᱜᱟ ᱠᱚ, ᱚᱱᱮ ᱦᱩᱲᱩ ᱵᱚᱱ ᱪᱟᱥ ᱠᱟᱜ ᱫᱚ ᱥᱤᱛᱩᱝ ᱫᱤᱱ ᱦᱩᱲᱩ᱾ ᱦᱳᱭ᱾ ᱚᱱᱟ ᱠᱟᱹᱴᱤᱡ ᱧᱮᱞ ᱟᱠᱚᱢ, ᱵᱩᱡᱷᱟᱹᱣ? ᱦᱳᱭ ᱛᱚᱵᱮ᱾ ᱟᱹᱰᱤ ᱠᱚ ᱡᱚᱢᱮᱜᱼᱟ᱾ ᱦᱩᱭᱱᱟ, ᱦᱮᱸ? ᱦᱳᱭ᱾ ᱴᱷᱤᱠ ᱜᱮᱭᱟ᱾ ᱢᱟ ᱚᱱᱟ ᱛᱟᱞᱟ ᱥᱮᱫ ᱢᱮᱱᱟᱜ ᱛᱤᱧᱟ, ᱟᱹᱰᱤ ᱡᱳᱨ ᱡᱚᱨᱚᱧ ᱠᱟᱱᱟ᱾ ᱟᱭ ᱥᱟᱸᱜᱟᱛ᱾ ᱟᱭᱳ! ᱟᱢ ᱫᱚ ᱚᱠᱟᱛᱮᱢ ᱥᱮᱴᱮᱨ ᱟᱠᱟᱱᱟ ᱢᱟᱥᱮ? ᱵᱚᱨᱚ ᱦᱚᱪᱚ ᱠᱤᱫᱤᱧᱟ᱾ ᱵᱚᱨᱚ ᱦᱚᱪᱚᱭᱮᱫ ᱢᱤᱭᱟᱹᱧ᱾ ᱦᱮᱡ ᱟᱠᱟᱱᱟᱹᱧ ᱮᱠᱞᱟ ᱜᱮ, ᱫᱩᱢ ᱫᱩᱢᱮᱢ ᱫᱩᱲᱩᱵ ᱜᱤᱰᱤ ᱟᱠᱟᱱᱟ, ᱚᱱᱟ ᱠᱷᱟᱹᱛᱤᱨ ᱟᱫᱚ᱾ ᱦᱳᱭ, ᱤᱧ ᱛᱮᱧᱟᱝ ᱵᱷᱮᱡᱟ ᱟᱠᱟᱫᱤᱧᱟ ᱱᱚᱛᱮ᱾ ᱦᱩᱲᱩ ᱞᱮ ᱪᱟᱥ ᱟᱠᱟᱫ ᱥᱤᱛᱩᱝ ᱵᱟᱠᱷᱨᱟ ᱟᱨ ᱱᱚᱜᱼᱚᱭ ᱟᱲᱟᱜ ᱜᱤᱰᱤ ᱫᱤᱱ ᱠᱟᱱᱟ᱾ ᱫᱤᱱ ᱥᱟᱨᱟ ᱰᱟᱹᱝᱨᱤ ᱢᱮᱨᱚᱢ ᱠᱚ ᱦᱤᱡᱩᱜ ᱠᱟᱱᱟ ᱛᱚ᱾ ᱦᱚᱸ᱾ ᱮᱱᱠᱷᱟᱱ ᱫᱚ ᱩᱱᱠᱩ ᱠᱚᱢ ᱰᱷᱟᱠᱟ ᱨᱩᱣᱟᱹᱲᱮᱫ ᱠᱚᱣᱟ? ᱦᱳᱭ, ᱰᱷᱟᱠᱟ ᱨᱩᱣᱟᱹᱲᱮᱫ ᱠᱚᱣᱟᱧ, ᱞᱟᱜᱟᱭᱮᱫ ᱠᱚᱣᱟᱧ᱾ ᱦᱳᱭ, ᱰᱷᱟᱠᱟ ᱨᱩᱣᱟᱹᱲᱮᱫ ᱠᱚᱣᱟᱢ, ᱞᱟᱜᱟᱭᱮᱫ ᱠᱚᱣᱟᱢ ᱵᱟ? ᱟᱨ ᱥᱟᱸᱜᱟᱛ, ᱥᱟᱸᱜᱟᱛ᱾ ᱪᱮᱫ? ᱥᱟᱹᱜᱟᱹᱭ ᱛᱮᱢᱟᱢ ᱦᱩᱭᱩᱜ ᱠᱟᱱᱟ ᱥᱟᱸᱜᱟᱛ ᱠᱩᱲᱤ᱾ ᱱᱚᱰᱮ ᱮᱠᱞᱟ ᱜᱮᱢ ᱫᱩᱲᱩᱵ ᱟᱠᱟᱱᱟ ᱟᱹᱰᱤ ᱟᱹᱛᱷᱟᱹᱣᱲᱤ, ᱟᱫᱚ ᱚᱱᱟ ᱠᱷᱟᱹᱛᱤᱨ ᱜᱚᱲᱚᱧ ᱦᱮᱡ ᱟᱠᱟᱱ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ, ᱜᱚᱲᱚᱢ ᱦᱮᱡ ᱟᱠᱟᱱᱟ᱾ ᱦᱳᱭ, ᱜᱚᱲᱚᱧ ᱦᱮᱡ ᱟᱠᱟᱱᱟ᱾ ᱤᱧ ᱧᱮᱞ ᱠᱮᱜᱼᱟᱹᱧ, ᱟᱢ ᱟᱲᱮ ᱫᱷᱟᱨᱮ ᱨᱮ ᱮᱠᱞᱟ ᱜᱮᱢ ᱫᱩᱲᱩᱵ ᱜᱤᱰᱤ ᱟᱠᱟᱱᱟ᱾ ᱡᱩᱫᱤ ᱱᱚᱜᱼᱚᱭ ᱟᱲᱟᱜ ᱜᱤᱰᱤ ᱫᱤᱱ ᱨᱮ ᱚᱠᱚᱭ ᱨᱮᱱ ᱢᱟᱦᱟᱫᱮᱵ ᱠᱚ ᱡᱩᱫᱤ ᱠᱚ ᱦᱩᱴᱤᱡ ᱮᱢᱟᱱ ᱢᱮᱭᱟ, ᱟᱢ ᱫᱚ ᱵᱮᱥᱮᱢ ᱛᱟᱦᱮᱱᱟ? ᱚᱠᱚᱭ ᱢᱟᱦᱟᱫᱮᱵᱮ ᱦᱩᱴᱤᱡ ᱤᱧᱟ? ᱭᱟ, ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ ᱥᱟᱸᱜᱟᱛ᱾ ᱤᱧ ᱫᱚ ᱪᱮᱫ ᱢᱟᱦᱟᱫᱮᱵ ᱞᱮᱠᱟ ᱫᱚ ᱵᱟᱢ ᱧᱮᱞᱤᱧ ᱠᱟᱱᱛᱮ? ᱡᱷᱚᱭᱟᱢ ᱧᱮᱞᱚᱜ ᱠᱟᱱᱟ, ᱢᱟᱦᱟᱫᱮᱵᱮ ᱫᱚᱥᱚᱜ ᱠᱟᱱᱟ᱾ ᱚᱠᱟ ᱯᱮᱴᱷᱟ ᱦᱚᱯᱚᱱ ᱞᱮᱠᱟᱢ ᱧᱮᱞᱚᱜ ᱠᱟᱱᱟ᱾ ᱭᱟ, ᱡᱷᱚᱭᱟ ᱜᱮᱥᱮᱧ ᱡᱷᱚᱭᱟ ᱦᱟᱸᱜ, ᱮᱠᱷᱮᱱᱤᱧ ᱢᱟᱦᱟᱫᱮᱵ ᱠᱟᱱ ᱜᱮ ᱫᱚ᱾ ᱤᱧ ᱫᱚ ᱟᱹᱣᱨᱤ ᱠᱚ ᱡᱟᱹᱛᱤᱧᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱡᱟᱦᱟᱸᱭ ᱠᱚ ᱡᱟᱹᱛ ᱠᱚ, ᱩᱱᱠᱩ ᱫᱚ ᱱᱟᱦᱟᱜ ᱰᱟᱹᱝᱨᱤ ᱮᱱᱟ ᱠᱚ᱾ ᱤᱧ ᱫᱚ ᱟᱹᱣᱨᱤ ᱠᱚ ᱡᱟᱹᱛᱤᱧᱟ, ᱢᱟᱱᱮ ᱤᱧ ᱫᱚ ᱢᱟᱦᱟᱫᱮᱵ ᱠᱟᱱ ᱜᱤᱭᱟᱹᱧ ᱥᱮ ᱵᱟᱝ? ᱩᱰᱤ ᱩᱛᱟᱹ ᱦᱩᱞᱤᱧ ᱤᱧ ᱫᱚᱧ ᱦᱩᱴᱤᱡᱟ, ᱵᱩᱡᱷᱟᱹᱣ ᱫᱟᱲᱮᱭᱟᱜ ᱠᱟᱱᱟᱢ? ᱵᱟᱲᱟᱭ ᱜᱤᱧ, ᱵᱟᱲᱟᱭ ᱜᱤᱧ, ᱟᱨ ᱛᱷᱤᱨᱚᱜ ᱢᱮ, ᱵᱩᱡᱷᱟᱹᱣ ᱠᱮᱜᱼᱟᱢ? ᱪᱮᱫ ᱠᱟᱛᱷᱟ ᱞᱟᱹᱭ ᱥᱟᱱᱟᱭᱮᱫ ᱢᱮᱭᱟ, ᱞᱚᱜᱚᱱ ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝ ᱜᱮ᱾ ᱟᱞᱟᱝᱟᱜ ᱠᱟᱛᱷᱟ ᱢᱟ ᱥᱮᱫᱟᱭ ᱠᱷᱚᱱᱮᱢ ᱵᱟᱰᱟᱭ ᱜᱮᱫᱚ᱾ ᱦᱳᱭ᱾ ᱚᱱᱟᱛᱤᱧ ᱢᱮᱱᱮᱫ ᱛᱟᱦᱮᱱ, ᱭᱟ, ᱱᱤᱛᱚᱜ ᱫᱚ ᱱᱚᱣᱟ ᱥᱩᱨ ᱠᱚᱨᱮ ᱰᱟᱹᱝᱨᱤ ᱢᱮᱨᱚᱢ ᱵᱟᱹᱪᱩᱜ ᱟᱠᱟᱫ ᱠᱚᱣᱟ᱾ ᱪᱚᱞᱚ ᱥᱮ ᱚᱱᱛᱮ ᱞᱟᱝ ᱪᱟᱞᱟᱜᱼᱟ᱾ ᱚᱠᱟ ᱥᱮᱫ ᱞᱟᱝ ᱪᱟᱞᱟᱜᱼᱟ? ᱢᱟ ᱟᱨᱦᱚᱸ ᱚᱠᱟ ᱥᱮᱫ ᱮᱢ ᱛᱮᱛᱷᱟ ᱫᱚ ᱥᱟᱸᱜᱟᱛ? ᱚᱱᱟ ᱫᱟᱱᱟᱝ ᱥᱮᱱ ᱠᱟᱹᱴᱤᱡ ᱢᱤᱫ ᱰᱚᱸᱰᱮᱠ ᱞᱟᱝ ᱪᱟᱞᱟᱣ ᱧᱚᱜ ᱠᱚᱜᱼᱟ ᱦᱩᱱᱟᱹᱝ᱾ ᱪᱮᱫ ᱵᱟᱠᱷᱨᱟ ᱚᱱᱠᱟ ᱫᱚ? ᱟᱢ ᱢᱟ ᱚᱱᱠᱟ ᱫᱚ᱾ ᱦᱟᱱᱛᱮ ᱦᱤᱡᱩᱜ ᱢᱮ, ᱦᱟᱱᱛᱮ ᱟᱹᱰᱤ ᱥᱤᱵᱤᱞ ᱥᱚᱲᱚᱢ, ᱟᱹᱰᱤ ᱪᱮᱦᱨᱟ ᱠᱟᱛᱷᱟᱧ ᱞᱟᱹᱭᱟᱢᱟ᱾ ᱦᱮᱸ ᱥᱮ᱾ ᱡᱚ ᱡᱷᱤᱞᱯᱤ ᱡᱚᱵᱮ ᱞᱟᱹᱰᱩ ᱠᱷᱚᱱ ᱦᱚᱸ ᱟᱨᱦᱚᱸ ᱦᱮᱲᱮᱢ ᱜᱮᱭᱟ᱾ ᱦᱤᱡᱩᱜ ᱢᱮ ᱫᱮᱞᱟ, ᱪᱟᱞᱟᱣ ᱧᱚᱜᱚᱜ ᱟᱞᱟᱝ ᱫᱮᱞᱟ᱾ ᱪᱚ, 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 ᱪᱚ᱾ ᱫᱮᱞᱟ ᱦᱤᱡᱩᱜ ᱢᱮ᱾ Oh no! Oh no! ᱪᱮᱫ ᱮᱢ ᱢᱮᱛᱟᱭᱟ ᱱᱩᱭ ᱦᱚᱲ ᱫᱚ? ᱮᱱᱟᱝ ᱨᱮ ᱠᱟᱹᱢᱤᱧ ᱞᱟᱹᱭᱟᱫᱮᱭᱟ, ᱢᱮᱛᱟᱭ ᱠᱟᱹᱱᱟᱹᱧ ᱥᱤᱛᱩᱝ ᱨᱮ ᱛᱤᱠᱤ ᱦᱩᱲᱩ ᱛᱟᱥᱮ ᱢᱮ᱾ ᱟᱡ ᱜᱮ ᱱᱚᱰᱮ ᱛᱟᱥᱮ ᱟᱠᱟᱱᱟᱭ᱾ ᱤᱧ ᱪᱟᱞᱟᱣᱮᱱ ᱛᱟᱭᱚᱢ ᱠᱷᱚᱱ ᱪᱮᱫ ᱪᱚᱝ ᱮ ᱛᱟᱥᱮ ᱟᱠᱟᱱᱟᱭ, ᱛᱟᱥᱮ ᱟᱠᱟᱱᱟᱭ, ᱱᱤᱛᱚᱜ ᱫᱷᱟᱹᱵᱤᱡ ᱮ ᱛᱟᱥᱮ ᱟᱠᱟᱱᱟᱭ, ᱯᱩᱨᱟᱹ ᱛᱟᱨᱟᱥᱤᱧ ᱪᱟᱵᱟᱭᱮᱱ ᱜᱮᱭᱟ᱾ ᱪᱮᱫ ᱮᱢ ᱢᱮᱛᱟᱭᱟ? ᱮ ᱜᱚ, ᱮ ᱜᱚ᱾ ᱫᱟᱞᱤᱧ ᱠᱟᱱ ᱫᱚ᱾ ᱵᱮᱨᱮᱫ ᱢᱮ᱾ ᱦᱚᱦᱚᱣᱟᱢ ᱠᱟᱹᱱᱟᱹᱧ ᱥᱮᱧ ᱫᱟᱞᱮᱫ ᱢᱮᱭᱟ? ᱪᱤᱠᱟᱹᱭᱮᱱᱟ? ᱞᱟᱹᱭᱟᱫ ᱢᱮ ᱛᱟᱦᱮᱸ ᱫᱚᱧ ᱠᱟᱹᱢᱤ ᱛᱤᱠᱤ ᱦᱩᱲᱩ ᱛᱟᱥᱮᱢ ᱛᱟᱥᱮ ᱦᱩᱭ ᱠᱟᱱᱟ? ᱛᱟᱥᱮᱧ ᱢᱮᱱᱛᱮ ᱡᱟᱹᱯᱤᱫ ᱥᱟᱱᱟ ᱠᱤᱫᱤᱧᱟ, ᱟᱸᱜᱚᱵ ᱵᱟᱲᱟ ᱠᱮᱫ ᱫᱚᱧ ᱜᱤᱛᱤᱡ ᱮᱱᱟᱧ᱾ ᱚ ᱦᱚᱸ, ᱛᱟᱥᱮ ᱫᱚ ᱵᱟᱢ ᱛᱟᱥᱮ ᱠᱟᱱᱟ? ᱵᱟᱝ᱾ ᱜᱟᱯᱟ ᱪᱮᱫ ᱵᱚᱱ ᱡᱚᱢᱟ? ᱡᱚᱢᱟ ᱵᱚ ᱪᱮᱫ ᱮᱢ ᱟᱹᱜᱩᱭᱟ, ᱪᱟᱣᱞᱮ ᱠᱚ ᱛᱟᱱᱟᱜ᱾ ᱟᱯᱮ ᱞᱮᱠᱟᱱ ᱦᱚᱲ ᱤᱧ ᱜᱮ ᱦᱟᱸᱜ ᱨᱮᱸᱜᱮᱡ ᱛᱮᱯᱮ ᱛᱟᱦᱮᱸ ᱦᱚᱪᱚᱧᱟ, ᱤᱧ ᱜᱮ ᱠᱷᱟᱹᱴᱩᱣᱟᱹ ᱢᱟᱧ ᱪᱟᱞᱟᱜ ᱠᱟᱱᱟ ᱥᱮ᱾ ᱟᱪᱪᱷᱟ, ᱩᱱᱤ ᱚᱠᱟᱭᱮᱱᱟᱭ ᱩᱱᱤ? ᱵᱤᱴᱤ᱾ ᱩᱱᱤ ᱦᱤᱨᱳᱭᱤᱱ ᱦᱚᱸ? ᱩᱱᱤ ᱮᱱᱟᱝ ᱥᱮᱛᱟᱜ ᱨᱮ ᱪᱟᱞᱟᱣ ᱟᱠᱟᱱ, ᱱᱚᱜᱼᱚᱭ ᱛᱤᱠᱤᱱ ᱛᱟᱨᱟᱥᱤᱧ ᱨᱮᱦᱚᱸ ᱡᱚᱢ ᱦᱚᱸ ᱵᱟᱭ ᱦᱮᱡ ᱟᱠᱟᱱᱟ᱾ ᱪᱮᱫ ᱥᱩᱴᱤᱝ? ᱥᱩᱴᱤᱝ ᱫᱚ ᱵᱟᱝᱟ ᱜᱚ, ᱟᱫᱚ? ᱩᱱᱠᱩ ᱰᱟᱝᱨᱤ ᱞᱟᱜᱟᱢ ᱵᱷᱮᱡᱟ ᱞᱮᱫᱮ ᱫᱚ᱾ ᱩᱱᱤ ᱢᱟ ᱥᱟᱨᱟ ᱜᱷᱟᱹᱲᱤᱡ ᱩᱱᱠᱩ ᱥᱩᱴᱤᱝ ᱠᱩᱲᱤ ᱞᱮᱠᱟᱭ ᱥᱟᱡᱟᱣ ᱵᱟᱲᱟᱜᱼᱟ, ᱠᱷᱟᱹᱞᱤ ᱚᱱᱟ ᱚᱛᱚᱨ ᱯᱟᱣᱰᱟᱨ ᱡᱮ ᱡᱚᱲᱫᱷᱟᱣ ᱡᱚᱝᱟᱜᱼᱟᱭ, ᱡᱮ ᱢᱟᱱᱮ ᱥᱩᱴᱤᱝ ᱮ ᱪᱟᱞᱟᱜ ᱠᱟᱱᱟ᱾ ᱪᱟᱞᱟᱣ ᱟᱠᱟᱱᱟᱭ ᱰᱟᱝᱨᱤ ᱧᱮᱧᱮᱞ ᱦᱚᱸ ᱥᱩᱴᱤᱝ, ᱢᱟᱱᱮ ᱥᱩᱴᱤᱝ ᱠᱩᱲᱤ ᱞᱮᱠᱟ ᱥᱟᱡᱟᱣ ᱟᱛᱮ᱾ ᱟᱨ ᱪᱮᱫ ᱤᱧ ᱴᱷᱮᱱ ᱮᱢ ᱜᱮᱜᱮᱫ ᱠᱟᱱᱟ ᱞᱟᱹᱭ ᱢᱮ? ᱜᱮᱜᱮᱫ ᱠᱟᱹᱱᱟᱹᱧ᱾ ᱩᱱᱤ ᱠᱟᱹᱴᱤᱡ ᱧᱮᱞᱮ ᱢᱮ, ᱩᱱᱤ ᱟᱹᱰᱤ ᱩᱛᱯᱟᱛᱚᱜ ᱠᱟᱱᱟ᱾ ᱴᱷᱤᱠ ᱜᱮᱭᱟ᱾ ᱵᱟᱠᱷᱟᱡ ᱫᱚ ᱦᱟᱸᱜ ᱴᱷᱤᱠ ᱤᱧ ᱚᱫᱷᱟᱭᱟ, ᱥᱤᱫᱷᱟᱹ ᱦᱟᱸᱰᱮ ᱦᱟᱸᱜ ᱤᱧ ᱵᱷᱮᱡᱟ ᱜᱚᱫ ᱠᱟᱭᱟ ᱦᱟᱸᱜ᱾ ᱪᱚᱞᱚ ᱥᱮ, ᱪᱚᱞᱚ ᱢᱟᱲᱟᱝ ᱞᱟᱝ ᱧᱮᱞ ᱟᱹᱜᱩ ᱞᱮᱜᱮ᱾ ᱚᱠᱟᱛᱮ? ᱪᱚᱞᱚ ᱚᱱᱟ ᱵᱟᱹᱫᱽ ᱥᱮᱱ ᱪᱚᱞᱚ᱾ ᱵᱟᱹᱫᱽ ᱥᱮᱱ? ᱪᱚᱞᱚ ᱢᱟᱲᱟᱝ ᱞᱟᱝ ᱧᱮᱞ ᱟᱹᱜᱩ ᱞᱮᱜᱮ, ᱦᱤᱡᱩᱜ᱾ ᱳᱭ, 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 ᱪᱮᱫ ᱭᱟ, ᱪᱮᱫ ᱭᱟ? ᱱᱚᱰᱮ, ᱱᱚᱰᱮ, ᱱᱚᱰᱮ ᱪᱮᱫ, ᱱᱚᱰᱮ ᱪᱮᱫ, ᱱᱚᱰᱮ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱵᱟᱝᱟ, ᱵᱟᱝᱟ, ᱱᱚᱰᱮ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱩᱱᱤ ᱥᱟᱵᱮ ᱢᱮ, ᱩᱱᱤ ᱥᱟᱵᱮ ᱢᱮ᱾ ᱪᱮᱫ ᱪᱟᱹᱞᱩ ᱟᱠᱟᱱᱟ, ᱦᱮᱸ? ᱪᱮᱫ ᱪᱟᱹᱞᱩ ᱟᱠᱟᱱᱟ? ᱵᱟᱝᱟ, ᱢᱟᱱᱮ ᱟᱹᱞᱤᱧ ᱱᱚᱛᱮ ᱠᱟᱹᱴᱤᱡ ᱞᱤᱧ ᱦᱮᱡ ᱧᱚᱜ ᱞᱮᱱᱟ, ᱤᱱᱟᱹᱜᱮ, ᱪᱮᱫ ᱦᱚᱸ ᱵᱟᱭ ᱪᱟᱹᱞᱩ ᱟᱠᱟᱱᱟ᱾ ᱱᱚᱛᱮ ᱵᱮᱱ ᱦᱮᱡ ᱞᱮᱱᱟ? ᱦᱮᱡ ᱞᱮᱱᱟᱞᱤᱧ᱾ ᱟᱢ ᱢᱟ ᱱᱚᱰᱮ ᱦᱩᱲᱩ ᱧᱮᱞ ᱞᱤᱧ ᱵᱷᱮᱡᱟ ᱞᱮᱫ ᱢᱮᱭᱟ, ᱟᱢ ᱫᱚ ᱱᱩᱭ ᱫᱚ ᱚᱠᱟᱨᱮᱢ ᱧᱟᱢ ᱠᱮᱫᱮᱭᱟ? ᱱᱩᱜᱼᱩ ᱱᱩᱭ ᱫᱚ᱾ ᱤᱧ ᱫᱚ ᱵᱟᱹᱧ ᱯᱟᱸᱡᱟ ᱵᱟᱲᱟᱭ ᱠᱟᱱᱟ, ᱱᱩᱭ ᱫᱚ ᱟᱡ ᱜᱮ ᱦᱮᱡ ᱮᱱᱟᱭ᱾ ᱟᱡ ᱜᱮ ᱦᱮᱡ ᱮᱱᱟ? ᱦᱳᱭ᱾ ᱮᱭᱟ, ᱥᱟᱹᱜᱟᱹᱭ ᱛᱮᱜᱮ ᱥᱮ ᱛᱟᱢ ᱤᱨᱤᱞ ᱠᱩᱲᱤ᱾ ᱦᱮᱸ᱾ ᱟᱫᱚ ᱠᱚᱲᱟ ᱫᱚ ᱵᱟᱭ ᱯᱟᱸᱡᱟ ᱵᱟᱲᱟ ᱧᱚᱜ ᱠᱚᱣᱟ ᱥᱮ? ᱟᱪᱪᱷᱟ, ᱟᱢ ᱢᱤᱫᱴᱮᱱ ᱠᱟᱛᱷᱟ ᱞᱟᱹᱭ ᱢᱮ, ᱯᱷᱟᱭᱱᱟᱞ ᱠᱟᱛᱷᱟ᱾ ᱯᱷᱟᱭᱱᱟᱞ ᱠᱟᱛᱷᱟ᱾ ᱫᱚᱦᱚᱭᱟ? ᱮᱭᱟ, ᱫᱚᱦᱚᱭᱟᱹᱧ ᱵᱟᱹᱧ ᱫᱚᱦᱚᱭᱟ, ᱚᱱᱟ ᱢᱟ ᱤᱱᱟᱹᱜ ᱠᱟᱛᱷᱟ ᱟᱹᱣᱨᱤ ᱥᱮᱴᱮᱨ ᱨᱮᱜᱮ ᱟᱢ ᱢᱟ ᱱᱚᱝᱠᱟᱢ ᱦᱚᱨᱚᱵᱚᱨᱚ ᱠᱮᱫ ᱞᱤᱧᱟ᱾ ᱡᱩᱫᱤ ᱦᱩᱱᱟᱹᱝ ᱤᱧ ᱫᱚᱦᱚᱭᱮ ᱠᱟᱱ ᱜᱮᱭᱟ, ᱟᱨ ᱱᱤᱛᱚᱜ ᱫᱚ ᱵᱟᱹᱧ ᱫᱚᱦᱚᱣᱟ᱾ ᱟᱫᱷᱟ ᱨᱮᱢ ᱠᱮᱪᱮᱫ ᱠᱤᱫᱤᱧᱟ, ᱤᱧ ᱫᱚ ᱵᱟᱹᱧ ᱫᱚᱦᱚᱣᱟ ᱱᱤᱛᱚᱜ ᱫᱚ᱾ ᱵᱟᱹᱧ ᱫᱚᱦᱚᱣᱟ ᱱᱤᱛ ᱫᱚ᱾ ᱮᱠᱞᱟ ᱨᱮ ᱪᱮᱫ ᱠᱚ ᱵᱷᱩᱞ ᱵᱷᱟᱞ ᱠᱤᱱ ᱠᱟᱹᱢᱤᱭᱟ, ᱢᱩᱪᱟᱹᱫ ᱵᱤᱫᱟᱹᱞ ᱨᱮ ᱦᱟᱸᱜ ᱟᱞᱟᱝ ᱜᱮᱞᱟᱝ ᱮᱴᱠᱮᱴᱚᱬᱮ᱾ ᱦᱳᱭ᱾ ᱥᱮ ᱵᱟᱝ? ᱦᱳᱭ᱾ ᱥᱟᱵᱮ ᱢᱮ᱾ ᱵᱟᱝ, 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 ᱵᱟᱝ᱾ ᱭᱟ, ᱤᱧ ᱫᱚᱢ ᱪᱤᱠᱟᱹᱧ ᱩᱱᱤ ᱫᱚ ᱦᱟᱸᱜ ᱚᱲᱟᱜ ᱮ ᱪᱟᱞᱟᱜᱼᱟ᱾ ᱤᱧ ᱢᱟ ᱵᱟᱹᱧ ᱫᱚᱦᱚᱭᱮᱫᱟ, ᱪᱮᱫᱟᱜ ᱮᱢ ᱱᱚᱝᱠᱟᱧ ᱠᱟᱱᱟ? ᱭᱟ, ᱤᱧ ᱛᱤᱱᱟᱹᱜ ᱨᱟᱹᱜᱤ ᱦᱚᱲ ᱠᱟᱹᱱᱟᱹᱧ ᱵᱟᱢ ᱵᱟᱲᱟᱭᱟ? ᱤᱧ ᱛᱤᱱᱟᱹᱜ ᱨᱟᱹᱜᱤ ᱦᱚᱲ ᱠᱟᱹᱱᱟᱹᱧ ᱵᱟᱢ ᱵᱟᱲᱟᱭᱟ? ᱵᱟᱢ ᱵᱟᱲᱟᱭᱟ? ᱱᱚᱰᱮ ᱩᱠᱩ ᱪᱩᱠᱩ ᱫᱩᱞᱟᱹᱲ, ᱱᱚᱰᱮ ᱱᱟᱣᱟ ᱫᱟᱨᱮ ᱵᱩᱴᱟᱹ ᱨᱮ ᱦᱮᱡ ᱠᱟᱛᱮ ᱱᱚᱰᱮ ᱦᱟᱱᱟ ᱱᱟᱣᱟ ᱠᱟᱹᱢᱤ ᱪᱩᱵᱤ ᱛᱮ ᱦᱟᱸᱰᱮ ᱵᱤᱱ ᱫᱩᱞᱟᱹᱲ ᱫᱩᱯᱞᱟᱹᱲᱮᱜᱼᱟ ᱵᱟ? ᱭᱟ, ᱦᱮᱸ? ᱚᱱᱟ ᱫᱚ ᱴᱷᱤᱠ ᱠᱟᱛᱷᱟ ᱜᱮ ᱫᱚ᱾ ᱦᱮᱸ᱾ ᱟᱢ ᱛᱤᱱᱟᱹᱢ ᱨᱟᱹᱜᱤᱭᱟ ᱚᱱᱟ ᱫᱚᱧ ᱵᱟᱲᱟᱭ ᱜᱮᱭᱟ᱾ ᱵᱟᱲᱟᱭ ᱜᱮᱭᱟ᱾ ᱟᱫᱚ ᱵᱟᱲᱟᱭᱟᱹᱧ ᱢᱮᱱᱛᱮ ᱟᱢ ᱫᱚ ᱪᱮᱫ ᱮᱢ ᱜᱚᱡ ᱩᱛᱟᱹᱨᱤᱧᱟ ᱥᱮ ᱭᱟ? ᱜᱚᱡ ᱩᱛᱟᱹᱨ ᱫᱚ ᱛᱟᱭᱚᱢ ᱠᱟᱛᱷᱟ, ᱟᱢ ᱵᱟᱢ ᱯᱟᱹᱛᱭᱟᱹᱜ ᱠᱟᱱ ᱠᱷᱟᱹᱛᱤᱨᱤᱧ ᱱᱚᱝᱠᱟᱭᱮᱫ ᱢᱮᱭᱟ᱾ ᱟᱸᱡᱚᱢ ᱢᱮ, ᱛᱮᱦᱮᱧ ᱫᱷᱤᱱᱟᱹᱝ ᱦᱟᱸᱜ ᱤᱧ ᱪᱟᱞᱟᱜᱼᱟ ᱟᱯᱮ ᱚᱲᱟᱜ, ᱦᱮᱸ? ᱟᱪᱪᱷᱟ᱾ ᱟᱢ ᱵᱟᱵᱟ ᱛᱟᱹᱠᱤᱱ ᱦᱮᱱᱟᱜ ᱠᱤᱱ ᱜᱮᱭᱟ? ᱢᱮᱱᱟᱜ ᱠᱤᱱ ᱜᱮᱭᱟ᱾ ᱦᱮᱸ? ᱢᱮᱱᱟᱜ ᱠᱤᱱ᱾ ᱟᱞᱮ ᱟᱢ ᱞᱟᱹᱭ ᱠᱤᱧᱟᱹ ᱭᱟ᱾ ᱟᱹᱰᱤ ᱡᱳᱨ ᱠᱤᱱ ᱴᱷᱚᱠᱟᱣᱤᱧᱟ᱾ ᱞᱟᱹᱭ ᱤᱫᱤᱭᱟ ᱵᱟᱝᱟ, ᱟᱫᱚ ᱵᱮᱥ ᱛᱮᱜᱮ ᱵᱚᱱ ᱨᱚᱯᱚᱲᱟ, ᱱᱚᱝᱠᱟ ᱱᱚᱝᱠᱟ ᱠᱟᱛᱷᱟ᱾ ᱵᱩᱡᱷᱟᱹᱣ? ᱫᱷᱤᱱᱟᱹᱝ ᱩᱛᱟᱹᱨ ᱥᱮ ᱪᱮᱫ ᱠᱚᱢ ᱞᱟᱹᱭᱮᱜᱼᱟ? ᱦᱚᱸ, ᱫᱷᱤᱱᱟᱹᱝ ᱩᱛᱟᱹᱨ᱾ ᱫᱷᱤᱱᱟᱹᱝ ᱞᱟᱝ ᱥᱮᱱᱚᱜᱼᱟ, ᱦᱮᱸ? ᱦᱮᱸ, ᱟᱠᱷᱲᱟ ᱞᱟᱝ ᱪᱟᱞᱟᱜᱼᱟ᱾ ᱫᱩ, ᱫᱩ, ᱥᱮᱱᱚᱜ ᱢᱮ, ᱵᱟᱠᱷᱟᱡ ᱱᱚᱰᱮᱧ ᱚᱫᱷᱟᱣ ᱛᱩᱸᱵᱩᱫ ᱜᱚᱫ ᱠᱟᱢᱟ᱾ ᱟᱨ ᱟᱢ ᱫᱚ ᱪᱚᱞᱚ, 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 ᱪᱚᱞᱚ᱾ ᱦᱮᱸᱛᱮᱭᱟ, ᱥᱩᱠᱷᱟᱹ ᱯᱚᱴᱚᱢ ᱥᱩᱨ ᱨᱮ ᱡᱩᱫᱤ ᱡᱩᱢᱵᱽᱲᱤ ᱯᱩᱥᱤ ᱛᱟᱦᱮᱱᱟᱭ, ᱩᱱᱤ ᱫᱚ ᱪᱮᱫ ᱥᱩᱠᱷᱟᱹ ᱯᱚᱴᱚᱢ ᱫᱚᱭ ᱵᱟᱹᱜᱤᱭᱟᱜᱼᱟ?